ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ HS ᱨᱮᱱᱟᱜ ᱥᱟᱛᱟᱢ ᱮᱰᱩᱠᱮᱥᱚᱱ ᱥᱟᱡᱮᱥᱚᱱ ᱥᱮ ᱱᱳᱴᱥ ᱠᱚ, ᱡᱟᱦᱟᱸ ᱠᱚ ᱠᱩᱠᱞᱤ ᱢᱮᱱᱟᱜ ᱟᱠᱟᱫ ᱫᱚ, ᱚᱱᱟ ᱠᱚ ᱠᱩᱠᱞᱤ ᱨᱮᱱᱟᱜ ᱛᱮᱞᱟ ᱠᱚᱵᱚᱱ ᱧᱮᱞᱟ᱾ ᱠᱩᱠᱞᱤ ᱵᱚᱱ ᱫᱚ ᱦᱩᱭᱩᱜ ᱠᱟᱱᱟ 8 ᱢᱟᱨᱠᱥ ᱥᱮ 8 ᱢᱟᱨᱠᱥ ᱨᱮᱱᱟᱜ ᱠᱩᱠᱞᱤ ᱵᱚᱱ ᱠᱟᱱᱟ᱾ ᱠᱚ ᱱᱳᱴᱥ ᱥᱮ ᱚᱱᱟ ᱠᱚ ᱠᱩᱠᱞᱤ ᱨᱮᱱᱟᱜ ᱛᱮᱞᱟ ᱠᱚ ᱰᱤᱥᱠᱟᱥ ᱞᱮᱜᱮ ᱵᱚᱱ᱾ ᱯᱨᱮᱥᱚᱱᱟ ᱨᱮᱱᱟᱜ ᱥᱚᱝᱜᱟ ᱮᱢ ᱢᱮ᱾ ᱦᱩᱰᱤᱧ ᱢᱟᱪᱷᱟᱛᱮ ᱯᱨᱮᱥᱚᱱᱟ ᱪᱚᱠᱨᱚ ᱤᱫᱤ ᱠᱟᱛᱮ ᱚᱞ ᱢᱮ᱾ ᱯᱨᱮᱥᱚᱱᱟ ᱨᱮᱱᱟᱜ ᱥᱚᱝᱜᱟ᱾ ᱯᱨᱮᱥᱚᱱᱟ ᱨᱮᱭᱟᱜ ᱱᱟᱱᱟ ᱦᱩᱱᱟᱹᱨ ᱢᱮᱱᱮᱫ ᱞᱚᱠᱠᱷᱚ ᱠᱚᱨᱟᱣ ᱜᱟᱱᱚᱜᱼᱟ᱾ ᱯᱨᱮᱥᱚᱱᱟ ᱠᱨᱤᱭᱟ ᱨᱮᱭᱟᱜ ᱢᱤᱫᱴᱟᱝ ᱥᱚᱝᱜᱟ ᱜᱮ ᱡᱷᱚᱛᱚ ᱥᱚᱢᱟᱱ ᱟᱱᱟᱜ ᱩᱫᱽᱫᱮᱥᱥᱚ᱾ 1958 ᱠᱷᱨᱤᱥᱴᱟᱵᱫᱚ ᱨᱮ ᱱᱮᱵᱨᱟᱥᱠᱟ ᱵᱤᱥᱥᱚᱵᱤᱫᱽᱫᱟᱞᱚᱭ ᱨᱮ ᱱᱟᱱᱟ ᱦᱩᱱᱟᱹᱨ ᱫᱤᱥᱚᱢ ᱠᱚᱨᱮ ᱵᱤᱥᱮᱥ ᱜᱟᱹᱠᱷᱩᱲᱟᱱ ᱢᱚᱱᱮ ᱥᱟᱬᱮᱥᱤᱭᱟᱹ ᱠᱚ ᱟᱛᱮ ᱢᱤᱫᱴᱟᱝ ᱜᱟᱞᱚᱪ ᱪᱚᱠᱨᱚ ᱟᱠᱷᱲᱟ ᱥᱟᱯᱲᱟᱣ ᱦᱩᱭ ᱞᱮᱱ ᱛᱟᱦᱮᱸᱫ᱾ ᱠᱤᱱᱛᱩ ᱚᱱᱟ ᱜᱟᱞᱚᱪ ᱟᱠᱷᱲᱟ ᱠᱷᱚᱱᱟᱜ ᱯᱨᱮᱥᱚᱱᱟ ᱨᱮᱭᱟᱜ ᱡᱟᱦᱟᱱ ᱡᱚᱛᱷᱟᱛ ᱵᱩᱴᱟᱹ ᱥᱟᱺᱦᱤᱡ ᱥᱚᱝᱜᱟ ᱵᱟᱝ ᱧᱟᱢ ᱟᱠᱟᱱᱟ᱾ ᱚᱱᱟᱛᱮ ᱱᱚᱰᱮ ᱠᱤᱪᱷᱩᱜᱟᱱ ᱢᱚᱱᱮ ᱥᱟᱬᱮᱥᱤᱭᱟᱹ ᱠᱚ ᱟᱛᱮ ᱜᱮ ᱴᱷᱟᱲᱚ ᱜᱚᱴᱟ ᱟᱠᱟᱱ ᱥᱚᱝᱜᱟ ᱮᱢ ᱦᱩᱭ ᱮᱱᱟ᱾ ᱢᱚᱱᱮ ᱥᱟᱬᱮᱥᱤᱭᱟᱹ ᱥᱩᱭᱤᱯᱷᱴ ᱟᱜ ᱠᱟᱛᱷᱟ ᱞᱮᱠᱟᱛᱮ, ᱟᱯᱲᱮᱭᱟᱜ ᱥᱮ ᱵᱮᱠᱛᱤᱭᱟᱜ ᱱᱟᱱᱟ ᱦᱩᱱᱟᱹᱨ ᱞᱮᱠᱟᱱᱟᱜ ᱪᱟᱦᱤᱫᱟ ᱯᱩᱨᱟᱹᱣ ᱞᱟᱹᱜᱤᱫ ᱛᱮ ᱡᱟᱦᱟᱸ ᱟᱹᱨᱩᱯᱷᱮᱨᱟᱣᱟᱱ ᱯᱨᱚᱠᱨᱤᱭᱟ ᱟᱡᱟᱜ ᱟᱪᱚᱨᱚᱱ ᱠᱚ ᱥᱟᱨᱟ ᱜᱷᱟᱹᱲᱤᱡ ᱥᱟᱢᱵᱲᱟᱣ ᱠᱟᱛᱮ ᱫᱚᱦᱚᱭᱟᱭ, ᱚᱱᱟ ᱜᱮ ᱦᱩᱭᱩᱜ ᱠᱟᱱᱟ ᱯᱨᱮᱥᱚᱱᱟ᱾ ᱫᱚᱥᱟᱨᱟᱜ ᱯᱚᱭᱮᱱᱴ ᱨᱮᱵᱚᱱ ᱧᱮᱞ ᱞᱮᱜᱮ, ᱫᱚᱥᱟᱨ ᱢᱚᱱᱮ ᱥᱟᱬᱮᱥᱤᱭᱟᱹ᱾ ᱢᱚᱱᱮ ᱥᱟᱬᱮᱥᱤᱭᱟᱹ ᱩᱭᱱᱟᱨ ᱞᱟᱹᱭ ᱟᱠᱟᱫᱟ ᱡᱮ ᱯᱨᱮᱥᱚᱱᱟ ᱦᱩᱭᱩᱜ ᱠᱟᱱᱟ ᱮᱢᱚᱱ ᱢᱤᱫᱴᱟᱝ ᱦᱟᱞᱚᱛ ᱡᱟᱦᱟᱸ ᱫᱚ ᱟᱯᱲᱮᱭᱟᱜ ᱥᱮ ᱵᱮᱠᱛᱤᱭᱟᱜ ᱡᱚᱥ ᱯᱩᱨᱟᱹᱣ ᱞᱟᱹᱜᱤᱫ ᱪᱮᱴᱷᱟᱜ ᱟᱭ᱾ ᱡᱚᱥ ᱯᱩᱨᱟᱹᱣ ᱞᱟᱹᱜᱤᱫ ᱴᱷᱤᱠᱟᱹ ᱵᱩᱴᱟᱹ ᱟᱱ ᱡᱚᱥ ᱫᱚᱦᱚ ᱠᱟᱛᱮ ᱟᱨ ᱡᱚᱥ ᱵᱟᱝ ᱯᱩᱨᱟᱹᱣ ᱦᱟᱹᱵᱤᱡ ᱫᱚ ᱟᱯᱲᱮᱭᱟᱜ ᱠᱟᱹᱢᱤ ᱯᱩᱨᱟᱹᱣ ᱨᱮ ᱵᱮᱥᱛᱚ ᱛᱟᱦᱮᱱᱟᱭ᱾ 3 ᱱᱚᱢᱵᱚᱨ ᱯᱚᱭᱮᱱᱴ ᱨᱮ, ᱢᱚᱱᱮ ᱥᱟᱬᱮᱥᱤᱭᱟᱹ ᱠᱨᱟᱭᱰᱟᱨ ᱞᱟᱹᱭ ᱟᱠᱟᱫᱟ ᱡᱮ ᱟᱠᱟᱝᱠᱷᱟ, ᱞᱟᱹᱠᱛᱤ ᱟᱨ ᱟᱜᱽᱨᱚᱦᱚ, ᱡᱟᱦᱟᱸ ᱫᱚ ᱢᱤᱫᱴᱟᱝ ᱡᱤᱭᱟᱹᱞᱤ ᱪᱮᱴᱷᱟ ᱵᱟᱝᱠᱷᱟᱱ ᱠᱟᱹᱢᱤ ᱮᱛᱚᱦᱚᱵ ᱠᱚᱨᱟᱣ ᱫᱟᱲᱮᱭᱟᱜᱼᱟᱭ ᱟᱨ ᱢᱤᱫᱴᱟᱝ ᱜᱚᱴᱟ ᱩᱛᱟᱹᱨ ᱟᱠᱟᱱ ᱡᱚᱥ ᱵᱚᱥᱛᱚᱨ ᱥᱮᱫ ᱪᱟᱞᱟᱣ ᱠᱚᱨᱟᱣᱟᱭ᱾ ᱱᱚᱣᱟ ᱯᱨᱮᱥᱚᱱᱟ ᱞᱮᱠᱟᱛᱮ ᱥᱚᱝᱜᱟ ᱮᱢ ᱜᱟᱱᱚᱜᱼᱟ᱾ ᱢᱮᱱ ᱥᱟᱬᱮᱥᱤᱭᱟᱹ ᱠᱚᱣᱟᱜ ᱪᱮᱛᱟᱱ ᱨᱮ ᱚᱞ ᱟᱠᱟᱱ ᱥᱚᱝᱜᱟ ᱠᱚ ᱵᱷᱤᱛᱛᱤ ᱠᱟᱛᱮ ᱞᱟᱹᱭ ᱜᱟᱱᱚᱜᱼᱟ, ᱯᱨᱮᱥᱚᱱᱟ ᱥᱮ ᱢᱳᱴᱤᱵᱷᱮᱥᱚᱱ ᱦᱩᱭᱩᱜ ᱠᱟᱱᱟ ᱚᱱᱟ ᱟᱪᱚᱨᱚᱱ ᱥᱮ ᱠᱨᱤᱭᱟ ᱥᱮ ᱠᱟᱹᱢᱤ, ᱡᱟᱦᱟᱸ ᱫᱚ ᱦᱩᱭᱩᱜ ᱠᱟᱱᱟ ᱡᱟᱦᱟᱱ ᱚᱵᱷᱟᱵᱽ ᱵᱳᱫᱷ ᱟᱨ ᱚᱱᱟ ᱚᱵᱷᱟᱵᱽ ᱥᱟᱺᱜᱤᱧ ᱥᱮ ᱥᱟᱦᱟ ᱜᱤᱰᱤ ᱠᱚᱨᱟᱣ ᱠᱷᱟᱹᱛᱤᱨ ᱩᱫᱽᱫᱮᱥᱥᱚ ᱨᱮᱭᱟᱜ ᱛᱟᱲᱚᱱᱟ ᱦᱚᱛᱮᱛᱮ ᱥᱟᱢᱵᱲᱟᱣ ᱟᱨ ᱪᱟᱪᱞᱟᱣᱼᱟ᱾ ᱯᱨᱮᱥᱚᱱᱟ ᱪᱚᱠᱨᱚ᱾ ᱯᱨᱮᱥᱚᱱᱟ ᱦᱩᱭᱩᱜ ᱠᱟᱱᱟ ᱢᱤᱫᱴᱟᱝ ᱢᱮᱱᱮᱛ ᱟᱱᱟᱜ ᱟᱪᱚᱨᱚᱱ᱾ ᱟᱪᱚᱨᱚᱱ ᱚᱵᱷᱟᱵᱽ ᱵᱳᱫᱷ ᱵᱟᱝᱠᱷᱟᱱ ᱞᱟᱹᱠᱛᱤᱭᱟᱱᱟᱜ ᱦᱚᱛᱮᱛᱮ ᱥᱤᱨᱡᱟᱹᱜᱼᱟ ᱟᱨ ᱡᱟᱦᱟᱱ ᱩᱫᱽᱫᱮᱥᱥᱚ ᱥᱟᱫᱷᱚᱱ ᱞᱟᱹᱜᱤᱫ ᱡᱚᱛᱷᱟᱛ ᱡᱚᱥ ᱫᱚᱦᱚ ᱠᱟᱛᱮ ᱚᱱᱟ ᱥᱮᱫ ᱪᱟᱞᱟᱣ ᱦᱩᱭᱩᱜᱼᱟ᱾ ᱯᱨᱮᱥᱚᱱᱟ ᱵᱤᱥᱲᱤ ᱠᱚᱨᱟᱣ ᱞᱮᱠᱷᱟᱱ ᱯᱩᱱᱭᱟ ᱜᱩᱨᱩᱛᱛᱚᱯᱩᱨᱱᱚ ᱜᱟᱹᱦᱤᱨ ᱛᱮᱫ ᱛᱚᱞᱟᱥ ᱧᱟᱢᱚᱜᱼᱟ᱾ ᱱᱚᱣᱟ ᱜᱟᱹᱦᱤᱨ ᱛᱮᱫ ᱨᱮᱭᱟᱜ ᱪᱚᱠᱨᱟᱠᱟᱨ ᱞᱮᱠᱟᱛᱮ ᱫᱚᱦᱲᱟ ᱛᱮ ᱛᱮᱭᱟᱨ ᱦᱩᱭ ᱜᱮ ᱯᱨᱮᱥᱚᱱᱟ ᱪᱚᱠᱨᱚ ᱯᱩᱨᱟᱹᱣ ᱮᱱᱟ᱾ ᱚᱱᱟ ᱛᱷᱚᱠ ᱠᱚᱫᱚ ᱚᱵᱷᱟᱵᱽ ᱵᱳᱫᱷ ᱥᱮ ᱪᱟᱦᱤᱫᱟ, ᱛᱟᱲᱚᱱᱟ, ᱥᱚᱦᱟᱭᱚᱠ ᱥᱮ ᱡᱟᱱᱛᱨᱤᱠ ᱟᱪᱚᱨᱚᱱ ᱟᱨ ᱡᱚᱥ᱾ ᱯᱩᱭᱞᱩ ᱨᱮ ᱚᱵᱷᱟᱵᱽ ᱵᱳᱫᱷ ᱥᱮ ᱪᱟᱦᱤᱫᱟ᱾ ᱡᱤᱭᱟᱹᱞᱤ ᱥᱮ ᱡᱤᱣᱤᱭᱟᱱᱟᱜ ᱯᱨᱮᱥᱚᱱᱟ ᱪᱚᱠᱨᱚ ᱨᱮᱭᱟᱜ ᱯᱩᱭᱞᱩ ᱫᱷᱟᱯ ᱦᱩᱭᱩᱜ ᱠᱟᱱᱟ ᱚᱵᱷᱟᱵᱽ ᱵᱳᱫᱷ ᱥᱮ ᱪᱟᱦᱤᱫᱟ᱾ ᱟᱭᱢᱟ ᱚᱡᱮ ᱛᱮ ᱡᱤᱭᱟᱹᱞᱤ ᱥᱮ ᱡᱤᱣᱤᱭᱟᱱ ᱠᱚ ᱛᱟᱞᱟᱨᱮ ᱚᱵᱷᱟᱵᱽ ᱵᱳᱫᱷ ᱥᱮ ᱪᱟᱦᱤᱫᱟ ᱧᱮᱞ ᱧᱟᱢᱚᱜ ᱜᱮᱭᱟ᱾ ᱡᱮᱞᱮᱠᱟ, ᱚᱱᱟ ᱠᱚᱫᱚ ᱞᱟᱛᱟᱨ ᱨᱮᱵᱚᱱ ᱧᱮᱞ ᱞᱮᱜᱮ᱾ ᱢᱤᱫ ᱟᱱᱟᱜ ᱯᱚᱭᱮᱱᱴ, ᱦᱚᱲᱢᱚ ᱨᱮᱭᱟᱜ ᱠᱚᱞᱟᱠᱳᱥ ᱥᱮ ᱦᱚᱲᱢᱚ ᱵᱷᱤᱛᱤᱨ ᱨᱮ ᱞᱟᱹᱠᱛᱤᱭᱟᱱ ᱡᱟᱦᱟᱱ ᱜᱷᱚᱴᱚᱱᱟ ᱜᱷᱚᱴᱟᱣ ᱟᱱᱟᱜ ᱧᱮᱞ ᱧᱟᱢ ᱞᱮᱱᱠᱷᱟᱱ ᱚᱱᱟ ᱠᱷᱚᱱᱟᱜ ᱥᱟᱨᱤᱨᱤᱠ ᱯᱨᱮᱥᱚᱱᱟ ᱨᱮᱭᱟᱜ ᱩᱛᱱᱟᱹᱣ ᱜᱷᱚᱴᱟᱜᱼᱟ᱾ ᱨᱮᱸᱜᱮᱡ, ᱛᱮᱛᱟᱝ ᱮᱢᱟᱱ ᱛᱮᱱᱟᱜ ᱦᱩᱭᱩᱜ ᱠᱟᱱᱟ ᱦᱚᱲᱢᱚ ᱨᱮᱱᱟᱜ ᱯᱨᱮᱥᱚᱱᱟ᱾ ᱫᱚᱥᱟᱨ ᱯᱚᱭᱮᱱᱴ ᱨᱮᱫᱚ, ᱱᱟᱱᱟ ᱦᱩᱱᱟᱹᱨ ᱞᱮᱠᱟᱱᱟᱜ ᱥᱟᱶᱛᱟ ᱚᱵᱚᱥᱛᱷᱟ ᱨᱮᱭᱟᱜ ᱚᱡᱮᱛᱮ ᱟᱯᱲᱮ ᱥᱮ ᱵᱮᱠᱛᱤ ᱢᱩᱫᱽᱨᱮ ᱚᱵᱷᱟᱵᱽ ᱵᱳᱫᱷ ᱵᱟᱝᱠᱷᱟᱱ ᱪᱟᱦᱤᱫᱟ ᱧᱮᱞ ᱧᱟᱢᱚᱜ ᱜᱮᱭᱟ᱾ ᱟᱯᱲᱮᱭᱟᱜ ᱥᱮ ᱵᱮᱠᱛᱤᱭᱟᱜ ᱥᱩᱡᱳᱜᱽ ᱥᱩᱵᱤᱫᱷᱟ ᱧᱟᱢ ᱞᱟᱹᱜᱤᱫ ᱛᱮ ᱯᱨᱮᱥᱚᱱᱟ ᱨᱮᱭᱟᱜ ᱩᱛᱱᱟᱹᱣ ᱜᱷᱚᱴᱟᱣ ᱫᱟᱲᱮᱭᱟᱜᱼᱟ᱾ ᱫᱚᱥᱟᱨ ᱟᱱᱟᱜ ᱯᱚᱭᱮᱱᱴ ᱨᱮᱫᱚ ᱛᱟᱲᱚᱱᱟ ᱥᱮ ᱠᱟᱢᱥᱟᱣ ᱥᱮ ᱫᱟᱹᱲ᱾ ᱡᱟᱦᱟᱱ ᱞᱮᱠᱟᱱᱟᱜ ᱚᱵᱷᱟᱵᱽ ᱵᱳᱫᱷ ᱥᱮ ᱪᱟᱦᱤᱫᱟ ᱠᱷᱚᱱᱟᱜ ᱡᱤᱭᱟᱹᱞᱤ ᱠᱚ ᱛᱟᱞᱟᱨᱮ ᱢᱤᱫ ᱞᱮᱠᱟᱱᱟᱜ ᱚᱥᱚᱥᱛᱤ ᱥᱮ ᱵᱮᱱᱤᱨᱟᱹᱭ ᱚᱵᱚᱥᱛᱷᱟ ᱥᱤᱨᱡᱟᱹᱣᱚᱜᱼᱟ᱾ ᱚᱱᱟ ᱚᱥᱚᱥᱛᱤ ᱚᱵᱚᱥᱛᱷᱟ ᱡᱤᱭᱟᱹᱞᱤᱭᱟᱜ ᱚᱵᱷᱟᱵᱽ ᱯᱩᱨᱟᱹᱣ ᱥᱮ ᱛᱮᱛᱟᱝ ᱯᱩᱨᱟᱹᱣ ᱞᱟᱹᱜᱤᱫ ᱛᱮ ᱛᱟᱲᱚᱱᱟᱜᱼᱟᱭ᱾ ᱢᱮᱱᱫᱚ ᱚᱵᱷᱟᱵᱽ ᱨᱮᱭᱟᱜ ᱛᱟᱲᱚᱱᱟ ᱨᱮ ᱡᱤᱭᱟᱹᱞᱤ ᱥᱚᱠᱨᱤᱭᱚ ᱥᱮ ᱪᱮᱴᱟ ᱦᱩᱭ ᱨᱟᱠᱟᱵᱚᱜᱼᱟᱭ᱾ ᱫᱟᱹᱭᱠᱟᱹ ᱥᱟᱞᱟᱜ ᱞᱟᱹᱭ ᱜᱟᱱᱚᱜᱼᱟ, ᱡᱟᱦᱟᱱ ᱡᱤᱭᱟᱹᱞᱤ ᱥᱮ ᱡᱤᱣᱤᱭᱟᱱ ᱡᱩᱫᱤ ᱟᱹᱰᱤ ᱜᱷᱟᱹᱲᱤᱡ 6-8 ᱴᱟᱲᱟᱝ ᱦᱟᱹᱵᱤᱡ ᱡᱚᱢᱟᱜ ᱵᱟᱝ ᱮᱢ ᱦᱩᱭᱩᱜᱼᱟ, ᱮᱱᱠᱷᱟᱱ ᱨᱮᱸᱜᱮᱡ ᱛᱟᱲᱚᱱᱟ ᱛᱮ ᱡᱤᱭᱟᱹᱞᱤ ᱢᱩᱫᱽᱨᱮ ᱢᱤᱫ ᱞᱮᱠᱟᱱᱟᱜ ᱚᱥᱚᱥᱛᱤ ᱥᱮ ᱵᱮᱱᱤᱨᱟᱹᱭ ᱟᱱᱟᱜ ᱚᱵᱚᱥᱛᱷᱟ ᱥᱤᱨᱡᱟᱹᱜᱼᱟ᱾ ᱚᱱᱟ ᱚᱥᱚᱥᱛᱤᱠᱚᱨ ᱚᱵᱚᱥᱛᱷᱟ ᱥᱟᱺᱜᱤᱧ ᱞᱟᱹᱜᱤᱫ ᱛᱮ ᱡᱚᱢᱟᱜ ᱯᱟᱸᱡᱟ ᱨᱮ ᱪᱮᱴᱷᱟ ᱦᱩᱭ ᱨᱟᱠᱟᱵᱚᱜᱼᱟᱭ᱾ ᱛᱮᱥᱟᱨᱟᱜ ᱫᱚ ᱦᱩᱭᱩᱜ ᱠᱟᱱᱟ ᱥᱚᱦᱟᱭᱚᱠ ᱥᱮ ᱡᱟᱱᱛᱨᱤᱠ ᱟᱪᱚᱨᱚᱱ᱾ ᱯᱨᱮᱥᱚᱱᱟ ᱪᱚᱠᱨᱚ ᱨᱮᱭᱟᱜ ᱛᱮᱥᱟᱨ ᱛᱷᱚᱠ ᱥᱮ ᱥᱛᱚᱨ ᱫᱚ ᱦᱩᱭᱩᱜ ᱠᱟᱱᱟ ᱥᱚᱦᱟᱭᱚᱠ ᱥᱮ ᱡᱟᱱᱛᱨᱤᱠ ᱟᱪᱚᱨᱚᱱ᱾ ᱡᱤᱭᱟᱹᱞᱤ ᱟᱡᱟᱜ ᱚᱥᱚᱥᱛᱤ ᱢᱮᱴᱟᱣ ᱠᱷᱟᱹᱛᱤᱨ ᱛᱮ ᱥᱮ ᱟᱡᱟᱜ ᱡᱚᱥ ᱨᱮ ᱫᱩᱨᱤᱵᱽ ᱥᱮ ᱡᱤᱱᱤᱥ ᱴᱟᱜ ᱧᱟᱢ ᱞᱟᱹᱜᱤᱫ ᱛᱮ ᱛᱤᱱᱤᱱ ᱜᱟᱱ ᱵᱤᱥᱮᱥ ᱟᱪᱚᱨᱚᱱ ᱫᱮᱠᱷᱟᱣᱟᱭ᱾ ᱱᱚᱣᱟ ᱞᱮᱠᱟᱱᱟᱜ ᱟᱪᱚᱨᱚᱱ ᱜᱮ ᱥᱚᱦᱟᱭᱚᱠ ᱟᱪᱚᱨᱚᱱ ᱠᱚ ᱞᱟᱹᱭᱟ᱾ ᱡᱮᱞᱮᱠᱟ, ᱨᱮᱸᱜᱮᱡ ᱛᱮ ᱡᱤᱭᱟᱹᱞᱤ ᱟᱡᱟᱜ ᱡᱚᱢᱟᱜ ᱨᱮᱭᱟᱜ ᱡᱚᱢᱟᱜ ᱨᱮᱭᱟᱜ ᱯᱟᱸᱡᱟ ᱨᱮ ᱚᱰᱚᱠᱚᱜ ᱟᱭ ᱟᱨ ᱡᱚᱢᱟᱜ ᱧᱟᱢ ᱞᱮᱠᱷᱟᱱ ᱚᱱᱟ ᱡᱚᱢᱟᱜ ᱛᱟᱞᱟᱛᱮ ᱡᱤᱣᱤᱟᱱᱟᱜ ᱥᱮ ᱡᱤᱭᱟᱹᱞᱤᱭᱟᱜ ᱠᱟᱹᱢᱤ ᱯᱩᱨᱟᱹᱜ ᱛᱟᱭᱟ᱾ ᱱᱚᱰᱮ ᱡᱚᱢᱟᱜ ᱨᱮᱭᱟᱜ ᱯᱟᱸᱡᱟ ᱨᱮ ᱪᱮᱴᱷᱟ ᱥᱮ ᱥᱚᱠᱨᱤᱭᱚᱛᱟ ᱦᱩᱭᱩᱜ ᱠᱟᱱᱟ ᱡᱟᱱᱛᱨᱤᱠ ᱟᱪᱚᱨᱚᱱ᱾ ᱯᱩᱱᱟᱜ ᱫᱚ ᱞᱚᱠᱠᱷᱚ ᱥᱮ ᱩᱫᱽᱫᱮᱥᱥᱚ᱾ ᱯᱨᱮᱥᱚᱱᱟ ᱪᱚᱠᱨᱚ ᱨᱮᱭᱟᱜ ᱯᱩᱱᱟᱜ ᱟᱨ ᱢᱩᱪᱟᱹᱫ ᱫᱷᱟᱯ ᱥᱮ ᱛᱷᱚᱠ ᱫᱚ ᱦᱩᱭᱩᱜ ᱠᱟᱱᱟ ᱡᱚᱥ ᱨᱮ ᱥᱮ ᱞᱚᱠᱠᱷᱚ ᱥᱮ ᱩᱫᱽᱫᱮᱥᱥᱚ ᱥᱮᱴᱮᱨ ᱩᱛᱟᱹᱨ ᱞᱮᱱᱠᱷᱟᱱ ᱡᱤᱣᱤᱟᱱᱟᱜ ᱥᱮ ᱡᱤᱭᱟᱹᱞᱤᱭᱟᱜ ᱵᱤᱨᱚᱠᱛᱚ ᱦᱚᱲᱢᱚ ᱚᱵᱚᱥᱛᱷᱟ ᱪᱟᱵᱟᱜ ᱛᱟᱭᱟ᱾ ᱡᱤᱭᱟᱹᱞᱤ ᱥᱟᱱᱛᱤ ᱥᱮ ᱱᱤᱨᱟᱹᱭ ᱧᱟᱢᱟᱭ ᱟᱨ ᱡᱤᱨᱟᱹᱣ ᱦᱟᱛᱟᱣᱟᱭ᱾ ᱡᱤᱭᱟᱹᱞᱤ ᱥᱮ ᱡᱤᱣᱤᱟᱱ ᱟᱜ ᱡᱤᱭᱚᱱ ᱨᱮ ᱯᱨᱮᱥᱚᱱᱟ ᱨᱮᱭᱟᱜ ᱯᱩᱱᱭᱟ ᱥᱛᱚᱨ ᱥᱮ ᱛᱷᱚᱠ ᱡᱚᱛᱷᱟᱛ ᱴᱷᱟᱶ ᱨᱮ ᱥᱮᱴᱮᱨ ᱢᱮᱱᱟᱜ ᱟᱠᱟᱫᱟ᱾ ᱢᱤᱫᱴᱟᱝ ᱯᱨᱮᱥᱚᱱᱟ ᱪᱟᱵᱟ ᱥᱟᱹᱛ ᱯᱚᱨᱮ ᱜᱮ ᱟᱨ ᱢᱤᱫᱴᱟᱝ ᱯᱨᱮᱥᱚᱱᱟ ᱥᱤᱨᱡᱟᱹᱣᱚᱜᱼᱟ᱾ ᱡᱟᱱᱟᱢ ᱠᱷᱚᱱᱟᱜ ᱜᱩᱡᱩᱜ ᱦᱟᱹᱵᱤᱡ ᱡᱤᱭᱟᱹᱞᱤᱭᱟᱜ ᱡᱤᱭᱚᱱ ᱨᱮ ᱯᱨᱮᱥᱚᱱᱟ ᱪᱚᱠᱨᱚᱠᱟᱨ ᱞᱮᱠᱟᱛᱮ ᱟᱹᱪᱩᱨ ᱟᱠᱟᱫ ᱜᱮ ᱛᱟᱦᱮᱱᱟ᱾ ᱫᱚᱥᱟᱨ ᱠᱩᱠᱞᱤ ᱨᱮᱱᱟᱜ ᱛᱮᱞᱟ ᱵᱚᱱ ᱧᱮᱞ ᱞᱮᱜᱮ᱾ ᱛᱷᱚᱨᱱᱰᱟᱭᱤᱠᱟᱜ ᱥᱤᱠᱷᱚᱱ ᱨᱮᱱᱟᱜ ᱢᱩᱞ ᱥᱮ ᱢᱩᱲᱩᱫ ᱥᱩᱛᱨᱚ ᱠᱚ ᱪᱮᱫ? ᱥᱮᱪᱮᱫ ᱠᱷᱮᱛᱨᱚ ᱨᱮ ᱡᱟᱦᱟᱸᱴᱟᱜ ᱵᱟᱨᱭᱟ ᱢᱩᱲᱩᱫ ᱥᱩᱛᱨᱚ ᱨᱮᱭᱟᱜ ᱜᱩᱨᱩᱛᱛᱚ ᱥᱮ ᱦᱟᱢᱟᱞ ᱚᱞ ᱢᱮ᱾ ᱠᱩᱠᱞᱤ ᱢᱟᱹᱱ ᱫᱚ 3/5᱾ ᱱᱚᱣᱟ ᱨᱮᱭᱟᱜ ᱛᱮᱞᱟ ᱵᱚᱱ ᱧᱮᱞ ᱞᱮᱜᱮ᱾ ᱢᱚᱱᱳᱵᱤᱫ ᱛᱷᱚᱨᱱᱰᱟᱭᱤᱠ ᱟᱡᱟᱜ ᱯᱟᱡᱚᱞ ᱵᱚᱠᱥ ᱨᱮ ᱯᱩᱥᱤ ᱫᱚᱦᱚ ᱠᱟᱛᱮ ᱢᱤᱫ ᱜᱩᱪᱷᱟᱹᱣ ᱟᱱᱟᱜ ᱯᱚᱨᱤᱠᱠᱷᱟ ᱥᱮ ᱵᱤᱱᱤᱰᱟᱹᱣ ᱞᱮᱫᱟᱭ᱾ ᱱᱚᱣᱟ ᱵᱤᱱᱤᱰᱟᱹᱣ ᱥᱮ ᱯᱚᱨᱤᱠᱠᱷᱟ ᱵᱷᱤᱛᱛᱤ ᱠᱟᱛᱮ ᱥᱤᱠᱷᱚᱱ ᱯᱨᱚᱠᱨᱤᱭᱟ ᱤᱫᱤ ᱠᱟᱛᱮ ᱩᱱᱤ ᱠᱤᱪᱷᱩ ᱜᱟᱱ ᱥᱤᱫᱽᱫᱷᱟᱱᱛᱚ ᱦᱟᱛᱟᱣ ᱟᱠᱟᱫᱟᱭ᱾ ᱟᱹᱰᱤ ᱟᱭᱢᱟ ᱚᱠᱛᱚ ᱜᱚᱵᱮᱥᱚᱱᱟ ᱯᱚᱨᱮ ᱛᱷᱚᱨᱱᱰᱟᱭᱤᱠ ᱥᱤᱠᱷᱚᱱ ᱯᱨᱚᱠᱨᱤᱭᱟ ᱤᱫᱤ ᱠᱟᱛᱮ ᱩᱱᱤ ᱯᱮᱭᱟ ᱯᱨᱚᱫᱷᱟᱱ ᱥᱮ ᱢᱩᱲᱩᱫ ᱥᱩᱛᱨᱚ ᱟᱨ ᱢᱚᱬᱮ ᱜᱚᱴᱟᱝ ᱚᱯᱨᱚᱫᱷᱟᱱ ᱥᱩᱛᱨᱚ ᱥᱤᱨᱡᱟᱹᱣ ᱟᱠᱟᱫᱟᱭ᱾ ᱛᱷᱚᱨᱱᱰᱟᱭᱤᱠ ᱟᱜ ᱥᱤᱠᱷᱚᱱ ᱨᱮᱱᱟᱜ ᱢᱩᱞ ᱥᱮ ᱢᱩᱲᱩᱫ ᱥᱩᱛᱨᱚ, ᱚᱱᱟ ᱠᱚᱵᱚᱱ ᱧᱮᱞ ᱞᱮᱜᱮ᱾ ᱢᱤᱫ ᱟᱱᱟᱜ ᱨᱮ ᱚᱱᱩᱥᱤᱞᱚᱱ ᱥᱮ ᱦᱮᱣᱟ ᱨᱮᱱᱟᱜ ᱥᱩᱛᱨᱚ᱾ ᱚᱱᱩᱥᱤᱞᱚᱱ ᱥᱮ ᱦᱮᱣᱟ ᱥᱩᱛᱨᱚ ᱞᱮᱠᱟᱛᱮ ᱪᱮᱫᱚᱜ ᱪᱟᱞᱟᱣ ᱞᱮᱠᱷᱟᱱ ᱚᱱᱩᱥᱤᱞᱚᱱ ᱥᱮ ᱦᱮᱣᱟ ᱞᱟᱹᱠᱛᱤᱭᱟᱱᱟᱜ ᱠᱟᱱᱟ᱾ ᱱᱚᱣᱟ ᱦᱚᱨᱟᱛᱮ ᱥᱤᱠᱷᱚᱱ ᱯᱨᱚᱠᱨᱤᱭᱟ ᱩᱛᱱᱟᱹᱣ ᱜᱷᱚᱴᱟᱜᱼᱟ᱾ ᱵᱟᱨ ᱟᱱᱟᱜ ᱨᱮ ᱯᱨᱚᱥᱛᱩᱛᱤᱨ ᱥᱮ ᱥᱟᱯᱲᱟᱣ ᱥᱩᱛᱨᱚ᱾ ᱯᱨᱚᱪᱮᱥᱴᱷᱟ ᱦᱤᱲᱤᱡ ᱨᱮᱱᱟᱜ ᱠᱚᱣᱥᱚᱞ ᱨᱮ ᱯᱟᱹᱴᱷᱩᱣᱟᱹ ᱠᱚᱣᱟᱜ ᱡᱚᱭᱵᱚ ᱢᱟᱱᱚᱥᱤᱠ ᱥᱟᱯᱲᱟᱣ ᱞᱟᱹᱠᱛᱤ ᱠᱟᱱᱟ᱾ ᱯᱟᱹᱴᱷᱩᱣᱟᱹ ᱠᱚᱣᱟᱜ ᱟᱜᱽᱨᱚᱦᱚ ᱥᱮ ᱯᱨᱮᱥᱚᱱᱟ ᱯᱨᱚᱪᱮᱥᱴᱟ ᱟᱨ ᱦᱤᱲᱤᱡ ᱠᱚᱣᱥᱚᱞ ᱨᱮᱱᱟᱜ ᱢᱤᱫᱴᱟᱝ ᱟᱹᱰᱤ ᱞᱟᱹᱠᱛᱤᱭᱟᱱᱟᱜ ᱩᱯᱟᱫᱟᱱ᱾ ᱯᱮ ᱟᱱᱟᱜ ᱨᱮ ᱯᱷᱚᱞ ᱞᱟᱵᱷᱮᱨ ᱥᱮ ᱚᱨᱡᱚ ᱞᱟᱵᱷ ᱨᱮᱱᱟᱜ ᱥᱩᱛᱨᱚ᱾ ᱯᱨᱚᱪᱮᱥᱴᱟ ᱟᱨ ᱦᱤᱲᱤᱡ ᱠᱚᱣᱥᱚᱞ ᱨᱮ ᱡᱟᱦᱟᱱ ᱯᱨᱚᱠᱨᱤᱭᱟ ᱦᱟᱛᱟᱣ ᱦᱩᱭᱩᱜᱼᱟ ᱥᱮ ᱡᱟᱦᱟᱱ ᱯᱨᱚᱠᱨᱤᱭᱟ ᱵᱟᱹᱜᱤ ᱦᱚᱴᱚ ᱦᱩᱭᱩᱜᱼᱟ, ᱚᱱᱟ ᱫᱚ ᱧᱟᱢ ᱟᱠᱟᱱ ᱚᱨᱡᱚ ᱦᱚᱛᱮᱛᱮ ᱴᱷᱟᱲᱚ ᱜᱚᱴᱟ ᱦᱩᱭᱩᱜᱼᱟ᱾ ᱱᱚᱣᱟ ᱠᱷᱮᱛᱨᱚ ᱨᱮ ᱡᱟᱦᱟᱸ ᱚᱨᱡᱚ ᱥᱩᱠ ᱟᱱᱟᱜ ᱠᱟᱱᱟ, ᱚᱱᱟ ᱯᱨᱚᱛᱤᱠᱨᱤᱭᱟ ᱦᱟᱛᱟᱣ ᱦᱩᱭᱩᱜᱼᱟ, ᱟᱨ ᱡᱟᱦᱟᱸ ᱯᱨᱚᱛᱤᱠᱨᱤᱭᱟ ᱠᱚᱥᱴᱚ ᱟᱱᱟᱜ ᱠᱟᱱᱟ, ᱚᱱᱟ ᱪᱟᱵᱟᱜᱼᱟ ᱥᱮ ᱢᱮᱴᱟᱣᱜᱼᱟ᱾ ᱥᱮᱪᱮᱫ ᱠᱷᱮᱛᱨᱚ ᱨᱮ ᱚᱱᱩᱥᱤᱞᱚᱱ ᱥᱮ ᱦᱮᱣᱟ ᱥᱩᱛᱨᱚ ᱨᱮᱱᱟᱜ ᱜᱩᱨᱩᱛᱛᱚ ᱥᱮ ᱦᱟᱢᱟᱞ ᱛᱮᱫ᱾ ᱢᱤᱫ ᱟᱱᱟᱜ ᱨᱮ ᱪᱟᱱᱟᱪ ᱚᱲᱟᱜ ᱨᱮ ᱢᱟᱪᱮᱫ ᱡᱩᱴᱤᱞ ᱥᱮ ᱠᱷᱟᱴᱠᱤ ᱟᱨ ᱱᱟᱣᱟᱱᱟᱜ ᱦᱤᱸᱥ ᱠᱚ ᱵᱟᱨ ᱵᱟᱨ ᱩᱫᱩᱜ ᱥᱚᱫᱚᱨ ᱟᱭ᱾ ᱱᱚᱣᱟ ᱵᱟᱫ ᱠᱟᱛᱮ ᱦᱚᱸ ᱟᱞᱳᱪᱚᱱᱟ ᱥᱮ ᱜᱟᱞᱚᱪ, ᱵᱤᱛᱚᱨᱠᱚ ᱥᱚᱵᱷᱟ ᱥᱮ ᱠᱟᱛᱷᱟ ᱨᱟᱯᱟᱪᱟᱜ ᱟᱠᱷᱲᱟ, ᱥᱮᱪᱮᱫ ᱟᱱᱟᱜ ᱫᱟᱬᱟᱱ ᱮᱢᱟᱱ ᱛᱮᱱᱟᱜ ᱛᱟᱞᱟᱛᱮ ᱚᱱᱩᱥᱤᱞᱚᱱ ᱥᱮ ᱦᱮᱣᱟ ᱨᱮᱱᱟᱜ ᱥᱩᱯᱟᱨᱤᱥ ᱟᱠᱟᱫᱟ᱾ ᱵᱟᱨ ᱟᱱᱟᱜ ᱨᱮ ᱥᱟᱛᱟᱢ ᱯᱟᱲᱦᱟᱣ ᱠᱚᱨᱟᱣ ᱚᱠᱛᱚ ᱨᱮ ᱛᱟᱞᱟᱢᱟᱞᱟ ᱠᱚᱨᱮ ᱦᱚᱸ ᱢᱟᱡᱷᱮ ᱢᱚᱫᱽᱫᱷᱮ ᱢᱟᱪᱮᱫ ᱟᱵᱟᱨ ᱜᱟᱞᱚᱪ ᱟᱭ᱾ ᱯᱮ ᱟᱱᱟᱜ ᱨᱮ ᱢᱟᱪᱮᱫ ᱟᱪᱮᱫ ᱟᱪᱮᱛᱤᱭᱟᱹ ᱠᱚ ᱯᱟᱲᱦᱟᱣ ᱠᱚᱨᱟᱣ ᱚᱠᱛᱚ ᱨᱮ ᱵᱟᱰᱟᱭ ᱠᱷᱚᱱᱟᱜ ᱵᱟᱝ ᱵᱟᱰᱟᱭ ᱟᱱᱟᱜ ᱥᱟᱛᱟᱢ ᱥᱮᱫ ᱤᱫᱤᱭᱟᱭ᱾ ᱱᱚᱣᱟ ᱠᱷᱮᱛᱨᱚ ᱨᱮ ᱩᱱᱤ ᱢᱟᱲᱟᱝ ᱛᱮᱱᱟᱜ ᱥᱮ ᱚᱛᱤᱛ ᱚᱵᱷᱤᱜᱽᱜᱚᱛᱟ ᱥᱟᱞᱟᱜ ᱥᱮᱞᱮᱫ ᱠᱚᱨᱟᱣ ᱦᱩᱭᱩᱜᱼᱟ᱾ ᱯᱩᱱ ᱟᱱᱟᱜ ᱨᱮ ᱦᱤᱲᱤᱡ ᱟᱨ ᱵᱟᱝ ᱞᱟᱹᱠᱛᱤᱭᱟᱱ ᱦᱤᱸᱥ ᱠᱚ ᱡᱟᱦᱟᱸᱛᱮ ᱯᱩᱭᱞᱩ ᱫᱟᱣ ᱨᱮᱜᱮ ᱵᱟᱫ ᱥᱮ ᱵᱷᱮᱜᱟᱨ ᱜᱤᱰᱤ ᱜᱟᱱᱚᱜ ᱢᱟ, ᱢᱟᱪᱮᱫ ᱢᱟᱪᱮᱛᱟᱹᱱᱤ ᱵᱟᱱᱟ ᱦᱚᱲ ᱜᱮ ᱚᱱᱟ ᱥᱮᱱ ᱧᱮᱞ ᱦᱩᱭᱩᱜ ᱛᱟᱹᱠᱤᱱᱟ᱾ ᱥᱮᱪᱮᱫ ᱠᱷᱮᱛᱨᱚ ᱨᱮ ᱯᱷᱚᱞ ᱞᱟᱵᱷ ᱥᱮ ᱚᱨᱡᱚ ᱞᱟᱵᱷ ᱥᱩᱛᱨᱚ ᱨᱮᱱᱟᱜ ᱜᱩᱨᱩᱛᱛᱚ ᱥᱮ ᱦᱟᱢᱟᱞ ᱛᱮᱫ᱾ ᱢᱤᱫ ᱟᱱᱟᱜ ᱨᱮ ᱥᱤᱠᱷᱚᱱ ᱡᱩᱫᱤ ᱯᱟᱹᱴᱷᱩᱣᱟᱹ ᱠᱚ ᱨᱟᱹᱥᱠᱟᱹ ᱟᱨ ᱥᱟᱱᱛᱤ ᱮᱢ ᱫᱟᱲᱮᱭᱟᱠᱚᱣᱟᱭ, ᱛᱟᱦᱚᱞᱮ ᱯᱟᱹᱴᱷᱩᱣᱟᱹ ᱠᱚ ᱛᱟᱞᱟᱨᱮ ᱥᱟᱵᱷᱟᱵᱤᱠ ᱥᱟᱹᱨᱤᱛᱮᱫ ᱧᱮᱞ ᱧᱟᱢᱚᱜᱼᱟ᱾ ᱵᱟᱨ ᱟᱱᱟᱜ ᱨᱮ ᱯᱟᱹᱴᱷᱩᱣᱟᱹ ᱟᱡᱟᱜ ᱤᱱᱠᱟᱹᱢ ᱡᱤᱭᱚᱱ ᱥᱟᱞᱟᱜ ᱥᱮᱪᱮᱫ ᱟᱱᱟᱜ ᱥᱟᱛᱟᱢ ᱨᱮᱱᱟᱜ ᱢᱤᱞ ᱯᱟᱸᱡᱟ ᱧᱟᱢ ᱞᱮᱠᱷᱟᱱ ᱥᱤᱠᱷᱚᱱ ᱨᱮ ᱟᱜᱽᱨᱚᱦᱚ ᱦᱩᱭ ᱨᱟᱠᱟᱵᱚᱜ ᱛᱟᱭᱟ᱾ ᱯᱮ ᱟᱱᱟᱜ ᱨᱮ, ᱯᱟᱹᱴᱷᱩᱣᱟᱹ ᱠᱚ ᱥᱟᱢᱟᱝ ᱨᱮ ᱥᱟᱛᱟᱢ ᱫᱩᱨᱤᱵᱽ ᱠᱚ ᱥᱚᱦᱚᱡᱽ ᱠᱷᱚᱱᱟᱜ ᱠᱚᱴᱷᱤᱱ ᱱᱤᱛᱤ ᱛᱮ ᱩᱫᱩᱜ ᱥᱚᱫᱚᱨ ᱦᱩᱭᱩᱜᱼᱟ᱾ ᱱᱚᱝᱠᱟ ᱠᱟᱛᱮ ᱯᱟᱹᱴᱷᱩᱣᱟᱹ ᱠᱚ ᱟᱹᱰᱤ ᱥᱚᱦᱚᱡᱽ ᱛᱮᱜᱮ ᱥᱟᱛᱟᱢ ᱫᱩᱨᱤᱵᱽ ᱠᱚ ᱟᱭᱚᱛᱛᱚ ᱠᱚᱨᱟᱣ ᱫᱟᱲᱮᱭᱟᱜᱼᱟ᱾ ᱯᱩᱱ ᱟᱱᱟᱜ ᱨᱮ, ᱯᱟᱹᱴᱷᱩᱣᱟᱹ ᱠᱚ ᱥᱟᱢᱟᱝ ᱨᱮ ᱥᱮᱪᱮᱫ ᱟᱱᱟᱜ ᱥᱟᱛᱟᱢ ᱴᱟᱜ ᱟᱹᱰᱤ ᱱᱟᱯᱟᱭ ᱛᱮ ᱥᱚᱦᱚᱡᱽ ᱟᱨ ᱟᱠᱚᱨᱥᱚᱱᱤᱭᱚ ᱠᱟᱛᱮ ᱩᱫᱩᱜ ᱥᱚᱫᱚᱨ ᱦᱩᱭᱩᱜᱼᱟ᱾ ᱢᱚᱬᱮ ᱟᱱᱟᱜ ᱨᱮ, ᱯᱟᱲᱦᱟᱣ ᱠᱟᱹᱢᱤ ᱦᱚᱨᱟ ᱠᱚᱨᱟᱣ ᱠᱷᱮᱛᱨᱚ ᱨᱮ ᱛᱟᱞᱟᱢᱟᱞᱟ ᱠᱚᱨᱮ ᱢᱟᱪᱮᱫ ᱡᱩᱫᱤ ᱯᱟᱹᱴᱷᱩᱣᱟᱹ ᱠᱚ ᱥᱟᱨᱦᱟᱣ ᱥᱮ ᱥᱤᱨᱯᱟᱹ ᱮᱢᱟ ᱠᱚᱣᱟᱭ, ᱛᱟᱦᱚᱞᱮ ᱩᱱᱠᱩ ᱠᱚ ᱛᱟᱞᱟᱨᱮ ᱩᱛᱥᱟᱦᱚ ᱵᱟᱹᱲᱛᱤᱜᱼᱟ᱾ ᱱᱚᱣᱟ ᱨᱮᱱᱟᱜ ᱠᱟᱹᱢᱤ ᱫᱚ ᱯᱨᱚᱢᱟᱱᱤᱛᱚ ᱦᱩᱭ ᱟᱠᱟᱱᱟ᱾ ᱛᱮᱦᱮᱧᱟᱜ ᱥᱟᱡᱮᱥᱚᱱᱥ ᱱᱳᱴ ᱵᱷᱤᱰᱤᱭᱳ ᱱᱤᱱᱟᱹᱝ ᱦᱟᱹᱵᱤᱡ ᱜᱮ᱾ HS ᱵᱤᱱᱤᱰ ᱦᱩᱭᱩᱜ ᱛᱮ ᱟᱨ ᱵᱟᱹᱲᱛᱤ ᱚᱠᱛᱚ ᱫᱚ ᱵᱟᱹᱱᱩᱜ ᱟᱠᱟᱫᱟ, ᱚᱱᱟᱛᱮ ᱟᱯᱮ ᱫᱚ ᱯᱟᱲᱦᱟᱣ ᱨᱮ ᱟᱹᱰᱤ ᱡᱳᱨ ᱢᱚᱱᱮ ᱮᱢ ᱠᱟᱛᱮ ᱯᱟᱲᱦᱟᱣ ᱯᱮ᱾ ᱵᱷᱟᱹᱜᱤ ᱞᱮᱠᱟᱜᱮ ᱥᱟᱹᱛ ᱥᱟᱯᱲᱟᱣ ᱦᱟᱛᱟᱣ ᱯᱮ ᱵᱤᱱᱤᱰ ᱵᱟᱠᱷᱨᱟ ᱛᱮ᱾ ᱟᱨ ᱤᱧ ᱯᱟᱦᱴᱟ ᱠᱷᱚᱱᱟᱜ ᱛᱤᱱᱟᱹᱜ ᱜᱟᱱ ᱥᱚᱢᱵᱷᱚᱵᱚᱜ ᱠᱟᱱᱟ ᱟᱯᱮ ᱞᱟᱹᱜᱤᱫ ᱛᱮ ᱚᱠᱛᱚ ᱠᱚ ᱮᱢ ᱠᱟᱛᱮ ᱟᱯᱮ ᱠᱚ ᱜᱚᱲᱚ ᱥᱚᱯᱚᱦᱚᱫ ᱮᱢᱟ ᱯᱮ ᱠᱟᱱᱟ᱾ ᱟᱯᱮ ᱠᱚ ᱤᱧ ᱥᱟᱯᱳᱨᱴ ᱮᱢᱟᱹᱧ ᱯᱮ᱾ ᱱᱚᱣᱟ ᱵᱷᱤᱰᱤᱭᱳ ᱞᱟᱭᱤᱠ, ᱥᱮᱭᱟᱨ, ᱠᱚᱢᱮᱱᱴ ᱟᱜ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱯᱮ ᱦᱮᱡ ᱟᱠᱟᱱᱟ, ᱟᱯᱮ ᱫᱚ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱢᱟ, ᱛᱟᱭᱚᱢ ᱫᱟᱨᱟᱢ ᱱᱚᱝᱠᱟᱱ ᱵᱷᱤᱰᱤᱭᱳ ᱠᱚ ᱧᱟᱢ ᱞᱟᱹᱜᱤᱫ ᱛᱮ᱾ ᱥᱟᱱᱟᱢ ᱠᱚ ᱥᱟᱹᱜᱩᱱ ᱡᱚᱦᱟᱨ, ᱱᱟᱭᱛᱮ ᱱᱟᱯᱟᱭ ᱛᱮ ᱛᱟᱦᱮᱱ ᱯᱮ᱾